ᱠᱚᱜᱮ ᱡᱚᱦᱟᱨ ᱟᱨ ᱥᱟᱹᱜᱩᱱ ᱥᱮᱛᱟᱜ᱾ ᱥᱮᱛᱟᱜ ᱫᱚ ᱵᱟᱝᱟ, ᱛᱮᱦᱮᱧ ᱫᱚ ᱱᱤᱛᱚᱜ ᱵᱟᱡᱟᱜ ᱠᱟᱱᱟ 11ᱴᱟ, ᱢᱟᱱᱮ 10ᱴᱟ ᱯᱟᱨᱚᱢᱮᱱᱟ᱾ ᱟᱨ ᱤᱧ ᱠᱟᱹᱴᱤᱡ ᱪᱩᱞᱩᱝ ᱛᱩᱯᱩ ᱵᱟᱲᱟ ᱠᱟᱛᱮ ᱪᱷᱟᱸᱫᱽ ᱥᱮᱱ ᱦᱮᱡ ᱠᱟᱹᱱᱟᱹᱧ᱾ ᱟᱹᱰᱤ ᱪᱚᱨᱚᱠ ᱣᱮᱫᱟᱨ, ᱟᱹᱰᱤ ᱪᱚᱨᱚᱠ ᱣᱮᱫᱟᱨ, ᱣᱮᱫᱟᱨ ᱢᱟᱱᱮ ᱱᱤᱛᱚᱜ ᱜᱮ ᱠᱷᱟᱨᱟᱯᱚᱜᱼᱟ ᱱᱟᱦᱟᱜ, ᱱᱤᱛᱚᱜ ᱟᱯᱟᱛᱚᱛᱚ ᱟᱹᱰᱤ ᱪᱚᱨᱚᱠ ᱜᱮᱭᱟ᱾ ᱟᱨ ᱦᱚᱞᱟ ᱠᱷᱚᱱ ᱫᱟᱜ ᱨᱮᱱᱟᱜ ᱟᱹᱰᱤ ᱠᱟᱛᱷᱟ ᱛᱟᱦᱮᱸ ᱞᱮᱱᱟ, ᱠᱤᱱᱛᱩ ᱫᱟᱜ ᱠᱚ ᱪᱮᱫ ᱦᱚᱸ ᱵᱟᱝ ᱦᱩᱭ ᱞᱮᱱᱟ, ᱚᱱᱠᱟ ᱠᱟᱹᱴᱤᱡ ᱠᱟᱹᱴᱤᱡ ᱦᱩᱭ ᱞᱮᱱᱟ᱾ ᱛᱚ ᱱᱤᱛᱚᱜ ᱟᱹᱰᱤ ᱪᱚᱨᱚᱠ ᱦᱚᱭᱮᱜᱼᱟᱭ ᱵᱚᱞᱮ, ᱤᱧ ᱞᱟᱹᱭ ᱠᱤᱧ ᱦᱟᱯᱮ ᱤᱧ ᱠᱟᱹᱴᱤᱡ ᱪᱩᱞᱩᱝ ᱪᱷᱟᱸᱫᱽ ᱠᱷᱚᱱ ᱦᱮᱡ ᱞᱮᱜᱤᱧ᱾ ᱛᱟᱦᱞᱮ ᱞᱩᱜᱽᱲᱤ ᱠᱚ ᱛᱟᱥᱮ ᱞᱮᱭᱤᱧ, ᱛᱚ ᱚᱱᱟ ᱠᱚᱜᱮ ᱱᱤᱛᱚᱜ ᱦᱟᱹᱨ ᱦᱮᱡ ᱠᱟᱹᱱᱟᱹᱧ, ᱠᱟᱨᱚᱱ ᱱᱤᱛᱚᱜ ᱟᱹᱰᱤ ᱜᱟᱱ ᱦᱚᱭᱮᱜᱼᱟᱭ ᱟᱨ ᱯᱩᱨᱟᱹ ᱢᱟᱱᱮ ᱨᱤᱢᱤᱞ ᱟᱠᱟᱭ᱾ ᱛᱚ ᱱᱤᱛᱚᱜ ᱜᱮ ᱫᱟᱜᱟᱭ ᱱᱟ, ᱚᱱᱟ ᱠᱷᱟᱹᱛᱤᱨ ᱞᱩᱜᱽᱲᱤ ᱦᱚᱸ ᱦᱟᱹᱨ ᱦᱮᱡ ᱠᱟᱹᱱᱟᱹᱧ᱾ ᱟᱨ ᱟᱹᱰᱤ ᱪᱚᱨᱚᱠ ᱵᱩᱡᱷᱟᱹᱜ ᱠᱟᱱᱟ᱾ ᱥᱳᱱᱟ ᱢᱟ ᱚᱲᱟᱜ ᱨᱮᱜᱮ ᱢᱮᱱᱟᱭᱟ ᱟᱨ ᱢᱟ ᱱᱤᱛᱚᱜ ᱪᱚᱸᱫᱟᱭᱮᱜᱼᱟᱭ᱾ ᱟᱨ ᱵᱟᱹᱵᱩ ᱫᱚ ᱵᱟᱝ ᱵᱟᱰᱟᱭᱟᱹᱧ, ᱵᱟᱹᱵᱩᱣᱟᱜ ᱢᱟ ᱠᱳᱱᱳ ᱴᱷᱤᱠ ᱴᱷᱤᱠᱟᱹᱱᱟ ᱵᱟᱝᱟ᱾ ᱵᱟᱹᱵᱩ ᱢᱟᱱᱮ ᱥᱠᱩᱴᱤ ᱧᱟᱢ ᱟᱠᱟᱭ, ᱦᱟᱱᱛᱮ ᱱᱟᱛᱮ, ᱦᱟᱱᱛᱮ ᱱᱟᱛᱮ ᱫᱟᱬᱟᱱ ᱨᱮᱜᱮ ᱢᱮᱱᱟᱭᱟ᱾ ᱫᱟᱬᱟᱱ ᱦᱚᱸ ᱵᱟᱝᱟ, ᱮᱠᱪᱩᱭᱮᱞᱤ ᱢᱟᱨᱠᱮᱴᱤᱝ ᱠᱚ ᱤᱧ ᱢᱟ ᱵᱟᱝ ᱪᱟᱞᱟᱣ ᱫᱟᱲᱮᱭᱟᱜ ᱠᱟᱹᱱᱟᱹᱧ, ᱟᱨ ᱥᱳᱱᱟ ᱦᱚᱸ ᱵᱟᱭ ᱪᱟᱞᱟᱣ ᱫᱟᱲᱮᱭᱟᱜ ᱠᱟᱱᱟ, ᱚᱱᱟ ᱠᱷᱟᱹᱛᱤᱨ ᱵᱟᱹᱵᱩ ᱜᱮ ᱪᱟᱞᱟᱜ ᱠᱟᱱᱟᱭ᱾ ᱟᱨ ᱥᱠᱩᱴᱤ ᱧᱟᱢ ᱟᱠᱟᱭ, ᱪᱟᱞᱟᱜ ᱠᱟᱱᱟᱭ ᱫᱚᱢᱮ ᱪᱚᱨᱚᱠ᱾ ᱟᱨ ᱢᱟ ᱫᱚ ᱛᱮᱦᱮᱧ ᱢᱤᱫᱴᱟᱝ ᱥᱯᱮᱥᱟᱞ ᱢᱮᱱᱩ ᱵᱮᱱᱟᱣᱮᱜᱼᱟᱭ᱾ ᱮᱠᱪᱩᱭᱮᱞᱤ ᱥᱯᱮᱥᱟᱞ ᱱᱚᱣᱟ ᱡᱮ ᱨᱮᱥᱤᱯᱤᱴᱟ ᱵᱮᱱᱟᱣᱮᱜᱼᱟᱭ, ᱚᱱᱟ ᱫᱚ ᱜᱚᱨᱚᱢ ᱩᱫᱽᱜᱟᱹᱨ ᱨᱮ ᱩᱱᱟᱹᱜ ᱵᱮᱥ ᱵᱟᱝ ᱵᱩᱡᱷᱟᱹᱜ ᱜᱮᱭᱟ᱾ ᱛᱚ ᱛᱮᱦᱮᱧ ᱠᱟᱹᱴᱤᱡ ᱨᱤᱢᱤᱞ ᱨᱤᱢᱤᱞ ᱵᱷᱟᱵᱽ, ᱣᱮᱫᱟᱨ ᱦᱚᱸ ᱵᱮᱥ ᱜᱮᱭᱟ, ᱛᱚ ᱚᱱᱟ ᱠᱷᱟᱹᱛᱤᱨ ᱛᱮᱦᱮᱧ ᱵᱟᱹᱵᱩ ᱞᱟᱹᱭ ᱠᱮᱜᱼᱟ ᱱᱚᱣᱟ ᱨᱮᱥᱤᱯᱤ ᱵᱮᱱᱟᱣ ᱢᱮ᱾ ᱛᱚ ᱢᱟ ᱵᱮᱱᱟᱣᱮᱜᱼᱟᱭ, ᱤᱧ ᱪᱟᱞᱟᱣ ᱠᱟᱛᱮ ᱜᱚᱲᱚ ᱟᱹᱧ ᱱᱟᱜ᱾ ᱩᱯᱷ, ᱮᱛᱚ ᱪᱚᱨᱚᱠ ᱵᱩᱡᱷᱟᱹᱜ ᱠᱟᱱᱟ ᱥᱮ, ᱮᱛᱚ ᱪᱚᱨᱚᱠ ᱵᱩᱡᱷᱟᱹᱜ ᱠᱟᱱᱟ, ᱪᱟᱞᱟᱣ ᱵᱟᱝ ᱥᱟᱱᱟᱧ ᱠᱟᱱᱟ, ᱠᱤᱱᱛᱩ ᱪᱟᱞᱟᱣ ᱢᱟ ᱦᱩᱭᱩᱜ ᱜᱮᱭᱟ, ᱵᱟᱝᱠᱷᱟᱱ ᱢᱟ ᱮᱠᱞᱟᱜ ᱟᱭ᱾ ᱛᱚ ᱪᱚᱞᱚ ᱞᱩᱜᱽᱲᱤ ᱠᱚ ᱦᱟᱹᱨ ᱠᱟᱛᱮ ᱪᱟᱞᱟᱜ ᱞᱟᱹᱜᱤᱫ, ᱛᱟᱨᱯᱚᱨ ᱪᱮᱫ ᱪᱮᱫ ᱢᱟ ᱵᱮᱱᱟᱣᱮᱜᱼᱟᱭ ᱚᱱᱟ ᱫᱮᱠᱷᱟᱣ ᱞᱟᱹᱜᱤᱫ᱾ ᱵᱟᱝ ᱦᱟᱹᱨ ᱞᱮᱭ, ᱢᱟ ᱞᱟᱹᱭ ᱠᱮᱜᱼᱟ ᱟᱨ ᱠᱟᱹᱴᱤᱡ ᱪᱩᱞᱩᱝ ᱛᱟᱦᱮᱱᱚᱜ, ᱛᱟᱨᱯᱚᱨᱮ ᱦᱟᱹᱨᱟᱢ ᱱᱟ᱾ ᱚᱱᱟ ᱠᱷᱟᱹᱛᱤᱨ ᱢᱟ ᱦᱮᱡ ᱠᱟᱛᱮ ᱦᱟᱹᱨ ᱤᱫᱤᱭᱟᱭ᱾ ᱛᱚ ᱪᱟᱞᱟᱜ ᱠᱟᱹᱱᱟᱹᱧ ᱚᱲᱟᱜ ᱛᱮ, ᱫᱮᱠᱷᱤ ᱪᱮᱫ ᱵᱮᱱᱟᱣᱮᱜᱼᱟᱭ ᱢᱟ᱾ ᱢᱟ ᱵᱟᱹᱵᱩ ᱫᱚ ᱫᱮᱠᱷᱟᱭ ᱯᱮᱭᱟᱹᱧ᱾ ᱫᱟᱲᱮᱭᱟᱜ ᱠᱟᱱᱟᱢ ᱥᱮ? ᱮᱠᱪᱩᱭᱮᱞᱤ ᱱᱤᱡᱮᱨ ᱠᱤᱪᱮᱱ ᱨᱮ ᱢᱟᱱᱮ ᱪᱮᱫ ᱞᱮᱠᱟ ᱠᱚᱢᱯᱷᱚᱨᱴᱮᱵᱚᱞ ᱵᱩᱡᱷᱟᱹᱜ ᱜᱮᱭᱟ, ᱚᱱᱠᱟ ᱱᱚᱰᱮ ᱠᱤᱪᱮᱱ ᱨᱮ ᱚᱠᱟᱨᱮ ᱪᱮᱫ ᱢᱮᱱᱟᱜᱼᱟ ᱢᱟᱢᱟ ᱵᱟᱭ ᱵᱟᱰᱟᱭᱟ, ᱛᱚ ᱠᱟᱹᱴᱤᱡ ᱜᱚᱱᱰᱚᱜᱳᱞᱚᱜ ᱠᱟᱱᱟ, ᱛᱟᱭ ᱛᱚ? ᱢᱟᱱᱮ ᱦᱮᱸ, ᱜᱚᱱᱰᱚᱜᱳᱞᱚᱜ ᱠᱟᱱᱟ᱾ ᱪᱮᱫ ᱦᱚᱸ ᱵᱟᱹᱧ ᱯᱟᱸᱡᱟ ᱧᱟᱢᱮᱫ ᱛᱟᱭᱟ᱾ ᱢᱟᱱᱮ ᱚᱠᱟᱨᱮ ᱪᱮᱫ ᱫᱚᱦᱚ ᱠᱟᱹᱧ ᱩᱱᱤ ᱯᱟᱸᱡᱟ ᱠᱟᱛᱮ ᱵᱟᱭ ᱧᱟᱢᱮ, ᱛᱚ ᱛᱟᱲᱟᱛᱟᱲᱤ ᱤᱧ ᱜᱮ ᱜᱚᱲᱚ ᱦᱩᱭᱩᱜ ᱠᱟᱱᱟ᱾ ᱟᱨ ᱛᱮᱦᱮᱧ ᱥᱯᱮᱥᱟᱞ ᱦᱟᱯᱮ ᱫᱮᱠᱷᱟᱭ ᱯᱮᱭᱟᱹᱧ ᱵᱮᱠ ᱠᱮᱢᱮᱨᱟ ᱛᱮ᱾ ᱴᱟᱱ ᱴᱟᱱᱟ᱾ ᱧᱮᱞ ᱫᱟᱲᱮᱭᱟᱜ ᱠᱟᱱᱟ ᱯᱮ, ᱧᱮᱞ ᱛᱮᱜᱮ ᱵᱩᱡᱷᱟᱹᱣ ᱫᱟᱲᱮᱭᱟᱜ ᱠᱟᱱᱟ ᱯᱮ ᱡᱮ ᱪᱮᱫ ᱨᱮᱥᱤᱯᱤ ᱦᱩᱭᱩᱜ ᱞᱟᱹᱜᱤᱫ᱾ ᱱᱚᱰᱮ ᱪᱟᱣᱞᱮ ᱟᱨ ᱰᱟᱹᱞᱤ ᱵᱷᱤᱡᱟ ᱠᱟᱛᱮ ᱫᱚᱦᱚ ᱠᱟᱭ, ᱱᱚᱰᱮ ᱯᱨᱤᱯᱟᱨᱮᱥᱚᱱ ᱪᱟᱹᱞᱩᱜ ᱠᱟᱱᱟ᱾ ᱟᱨ ᱱᱚᱰᱮ ᱡᱤᱞ, ᱱᱚᱣᱟ ᱫᱚ ᱱᱚᱣᱟ ᱨᱮᱥᱤᱯᱤ ᱞᱟᱹᱜᱤᱫ ᱜᱮ ᱟᱹᱞᱩ ᱠᱚ ᱵᱷᱟᱡᱟ ᱠᱟᱛᱮ ᱫᱚᱦᱚ ᱠᱟᱭ᱾ ᱦᱟᱸᱰᱮ ᱡᱤᱞ, ᱚᱱᱟ ᱫᱚ ᱟᱞᱟᱫᱟ ᱩᱛᱩ ᱞᱟᱹᱜᱤᱫ᱾ ᱛᱚ ᱪᱚᱞᱚ ᱞᱚᱜᱚᱱ ᱞᱚᱜᱚᱱ ᱛᱮᱭᱟᱨ ᱢᱮ᱾ ᱥᱳᱱᱟ ᱫᱚ ᱠᱟᱹᱴᱤᱡ ᱡᱟᱹᱯᱤᱫ ᱞᱮᱜᱼᱟᱭ, ᱡᱟᱹᱯᱤᱫ ᱠᱷᱚᱱ ᱵᱮᱨᱮᱫ ᱟᱠᱟᱱᱟᱭ, ᱵᱮᱨᱮᱫ ᱠᱟᱛᱮ ᱯᱷᱳᱱ ᱛᱮ ᱦᱚᱭᱛᱳ ᱨᱚᱯᱚᱲ ᱠᱟᱱᱟ ᱚᱠᱚᱭ ᱥᱟᱞᱟᱜ᱾ ᱟᱨ ᱢᱟ ᱫᱚ ᱟᱹᱣᱨᱤ ᱛᱩᱯᱩᱱᱟᱭ᱾ ᱛᱤᱨᱮ ᱛᱩᱯᱩᱱᱟᱢ ᱱᱚᱣᱟ ᱩᱫᱽᱜᱟᱹᱨ ᱨᱮ? ᱪᱚᱸᱫᱟ ᱦᱩᱭ ᱞᱮᱠᱷᱟᱱ ᱟᱫᱚᱧ ᱛᱩᱯᱩᱱᱟ᱾ ᱟᱢᱟᱜ ᱦᱤᱥᱟᱹᱵ ᱛᱮ ᱵᱮᱱᱟᱣ ᱥᱮ ᱤᱧᱟᱹᱜ ᱦᱤᱥᱟᱹᱵ ᱛᱮ ᱵᱮᱱᱟᱣ? ᱤᱧ ᱫᱚ ᱥᱚᱲᱮ ᱫᱟᱠᱟ ᱵᱟᱹᱧ ᱵᱟᱰᱟᱭᱟ, ᱡᱤᱞ ᱫᱟᱠᱟ ᱛᱤᱥ ᱦᱚᱸ ᱵᱟᱹᱧ ᱥᱚᱲᱮ ᱟᱠᱟᱫᱼᱟ, ᱟᱢ ᱜᱮ ᱥᱚᱲᱮ ᱢᱮ᱾ ᱦᱳᱭ, ᱮᱠᱪᱩᱭᱮᱞᱤ ᱢᱟ ᱫᱚ ᱱᱚᱨᱢᱟᱞ ᱡᱮ ᱥᱚᱲᱮ ᱫᱟᱠᱟ ᱵᱮᱱᱟᱣ ᱜᱮᱭᱟᱭ, ᱚᱱᱟᱴᱟᱜ ᱢᱟᱱᱮ ᱥᱚᱵᱽᱡᱤ ᱛᱮ, ᱚᱱᱟ ᱫᱚ ᱟᱹᱰᱤ ᱪᱚᱨᱚᱠ ᱵᱮᱱᱟᱣ ᱜᱮᱭᱟ᱾ ᱟᱨ ᱚᱱᱟᱜᱮ ᱵᱮᱱᱟᱣ ᱨᱮᱱᱟᱜ ᱠᱟᱛᱷᱟ ᱛᱟᱦᱮᱸ ᱞᱮᱱᱟ, ᱠᱤᱱᱛᱩ ᱱᱚᱣᱟ ᱦᱚᱸ ᱦᱩᱭᱩᱜ ᱠᱟᱱᱟ ᱥᱳᱱᱟ, ᱱᱚᱣᱟ ᱨᱮᱥᱤᱯᱤ ᱥᱳᱱᱟ ᱯᱷᱮᱵᱟᱨᱮᱴ ᱠᱟᱱᱟ᱾ ᱛᱚ ᱥᱳᱱᱟ ᱞᱟᱹᱭ ᱠᱮᱫ, ᱥᱮᱭ ᱡᱩᱫᱤ ᱥᱚᱲᱮ ᱫᱟᱠᱟᱭᱮᱫᱼᱟ ᱯᱮ, ᱛᱟᱦᱚᱞᱮ ᱠᱟᱹᱴᱤᱡ ᱡᱤᱞ ᱥᱚᱲᱮᱭ ᱯᱮ᱾ ᱟᱨ ᱢᱟ ᱦᱚᱸ ᱞᱟᱹᱭ ᱠᱮᱫᱼᱟ, ᱦᱳᱭ, ᱥᱚᱲᱮ ᱫᱟᱠᱟ ᱢᱟ ᱡᱤᱞ ᱥᱚᱲᱮ ᱤᱧ ᱵᱟᱝ ᱡᱚᱢ ᱟᱠᱟᱫᱟᱹᱧ, ᱠᱷᱟᱹᱞᱤ ᱵᱷᱤᱰᱤᱭᱳ ᱨᱮᱜᱮ ᱫᱮᱠᱷᱟᱭ ᱜᱮᱭᱟ᱾ ᱦᱳᱭ, ᱵᱷᱤᱰᱤᱭᱳ ᱨᱮᱜᱮ ᱫᱮᱠᱷᱟᱣᱤᱧᱟ᱾ ᱛᱮᱦᱮᱧ ᱫᱚ ᱡᱚᱢ ᱠᱟᱛᱮ ᱧᱮᱞᱟ ᱪᱮᱫ ᱞᱮᱠᱟ ᱥᱤᱵᱤᱞᱟ᱾ ᱥᱤᱵᱤᱞ ᱜᱮ ᱵᱩᱡᱷᱟᱹᱜᱼᱟ, ᱤᱧᱟᱹᱜ ᱨᱮᱥᱤᱯᱤ ᱢᱟᱱᱮ ᱥᱤᱵᱤᱞ ᱜᱮ ᱦᱩᱭᱩᱜᱼᱟ᱾ ᱡᱚᱢ ᱟᱠᱟᱫ ᱜᱮᱭᱟ᱾ ᱡᱤᱞ ᱥᱚᱲᱮ ᱫᱚ ᱢᱟᱜ ᱢᱚᱬᱮ ᱠᱚᱨᱮ ᱡᱚᱢ ᱵᱟᱲᱟ ᱟᱠᱟᱫ ᱜᱮᱭᱟᱞᱮ᱾ ᱟᱨ ᱚᱲᱟᱜ ᱨᱮᱱᱟᱜ ᱡᱤᱞ ᱥᱚᱲᱮ ᱫᱚ ᱵᱟᱞᱮ ᱡᱚᱢ ᱟᱠᱟᱫᱼᱟ᱾ ᱦᱳᱭ᱾ ᱟᱨ ᱛᱮᱦᱮᱧ ᱫᱚ ᱛᱮᱦᱮᱧ ᱫᱚ ᱤᱧ ᱡᱚᱢ ᱦᱚᱪᱚᱭᱟᱹᱧ᱾ कैसा हुआ? ᱮᱠᱫᱚᱢ ᱢᱚᱥᱛ, ᱯᱷᱟᱴᱟᱯᱷᱟᱴᱤ᱾ ᱟᱜᱮ ᱢᱟ ᱡᱤᱞ ᱥᱚᱲᱮ ᱡᱚᱢᱮᱫ ᱛᱟᱦᱮᱱ ᱞᱮ᱾ ᱡᱤᱞ ᱥᱚᱲᱮ ᱥᱟᱞᱟᱜ ᱛᱮᱦᱮᱧ ᱡᱤᱞ ᱩᱛᱩ ᱫᱚᱦᱚ ᱠᱟᱜᱼᱟ ᱞᱮ᱾ ᱮᱠᱴᱩ ᱱᱚᱣᱟ ᱵᱟᱝ ᱫᱚᱦᱚ ᱠᱟᱛᱮ ᱱᱚᱣᱟ ᱨᱮ ᱟᱨ ᱠᱟᱹᱡ ᱡᱤᱞ ᱢᱮᱥᱟ ᱞᱮᱠᱷᱟᱱ, ᱢᱮᱱᱠᱷᱟᱱ ᱡᱤᱞ ᱡᱤᱞ ᱧᱟᱢᱚᱜ ᱫᱚᱨᱠᱟᱨ᱾ ᱟᱦᱟ᱾ ᱪᱮᱠᱟ ᱦᱩᱭ ᱠᱟᱱᱟ? ᱵᱮᱥ ᱜᱮ ᱦᱩᱭ ᱠᱟᱱᱟ᱾ ᱫᱚᱢᱮ ᱪᱚᱨᱚᱠ᱾ ᱫᱚᱢᱮ ᱪᱚᱨᱚᱠ ᱦᱩᱭ ᱠᱟᱱᱟ᱾ 2 ᱵᱚᱪᱷᱚᱨ ᱯᱚᱨᱮᱧ ᱡᱚᱢ ᱠᱮᱜᱼᱟ ᱡᱤᱞ ᱥᱚᱲᱮ ᱟᱢᱟᱜ ᱛᱤ ᱛᱮ᱾ ᱫᱚᱢᱮ ᱪᱚᱨᱚᱠ ᱦᱩᱭ ᱠᱟᱱᱟ᱾ ᱵᱟᱱᱟᱨ ᱛᱮᱜᱮ ᱞᱮ ᱪᱚᱸᱫᱟ ᱟᱠᱟᱫᱼᱟ᱾ ᱟᱢ ᱟᱫᱷᱟ, ᱤᱧ ᱟᱫᱷᱟ᱾ ᱵᱮᱥ ᱦᱩᱭ ᱠᱟᱱᱟ᱾ ᱮᱱᱟᱝ ᱡᱚᱢᱟᱜ ᱢᱟ ᱧᱮᱞ ᱠᱮᱜᱼᱟ ᱯᱮ, ᱛᱮᱦᱮᱧ ᱟᱹᱰᱤ ᱴᱮᱥᱴᱤ ᱴᱮᱥᱴᱤ ᱡᱚᱢᱟᱜ ᱦᱩᱭ ᱞᱮᱱᱟ᱾ ᱟᱨ ᱡᱚᱢ ᱵᱟᱲᱟ ᱠᱟᱛᱮ ᱠᱟᱹᱴᱤᱡ ᱡᱷᱚᱛᱚ ᱦᱚᱲ ᱨᱮᱥᱴ ᱠᱚ ᱦᱟᱛᱟᱣ ᱠᱮᱜᱼᱟ ᱞᱮ᱾ ᱟᱨ ᱱᱤᱛᱚᱜ ᱫᱚ ᱪᱷᱟᱫᱽ ᱥᱮᱱ ᱟᱵᱟᱨ ᱦᱮᱡ ᱠᱟᱱᱟᱞᱮ᱾ ᱢᱟ ᱥᱟᱞᱟᱜ ᱵᱷᱟᱵᱤ ᱠᱤ ᱢᱤᱫᱴᱮᱱ ᱵᱷᱤᱰᱤᱭᱳ ᱵᱮᱱᱟᱣ, ᱚᱱᱟ ᱠᱷᱟᱹᱛᱤᱨ ᱪᱷᱟᱫᱽ ᱨᱮ ᱦᱮᱡ ᱠᱟᱹᱱᱟᱹᱧ᱾ ᱟᱨ ᱠᱮᱢᱮᱨᱟᱢᱮᱱ ᱵᱟᱹᱵᱩ ᱦᱮᱡ ᱠᱟᱱᱟ᱾ ᱥᱳᱱᱟ ᱦᱚᱸ ᱛᱮᱦᱮᱧ ᱠᱟᱹᱴᱤᱡ ᱠᱟᱹᱴᱤᱡ ᱦᱮᱡ ᱮᱱᱟ ᱠᱚᱥᱴᱚ ᱠᱚᱥᱴᱚ ᱛᱮ᱾ ᱩᱱᱤ ᱫᱚ ᱵᱟᱝ ᱫᱮᱠᱷᱟᱭ ᱠᱟᱹᱱᱟᱹᱧ, ᱠᱤᱱᱛᱩ ᱩᱱᱤ ᱦᱚᱸ ᱢᱮᱱᱟᱭ ᱜᱮᱭᱟ ᱱᱚᱰᱮ᱾ ᱟᱨ ᱡᱷᱚᱛᱚ ᱦᱚᱲ ᱠᱟᱹᱴᱤᱡ ᱪᱩᱞᱩᱝ ᱪᱷᱟᱫᱽ ᱨᱮ ᱦᱮᱡ ᱠᱟᱱᱟᱞᱮ ᱦᱚᱭ ᱡᱚᱢ᱾ ᱱᱚᱰᱮ ᱦᱮᱡ ᱦᱩᱭ ᱠᱟᱱᱟᱭ᱾ ᱟᱨ ᱱᱩᱭ ᱠᱮᱢᱮᱨᱟᱢᱮᱱ ᱱᱚᱰᱮ᱾ ᱟᱨ ᱥᱳᱱᱟ ᱫᱚ ᱢᱮᱱᱟᱭ ᱜᱮᱭᱟ, ᱵᱟᱝ ᱫᱮᱠᱷᱟᱭ ᱠᱟᱹᱱᱟᱹᱧ᱾ ᱥᱳᱱᱟ, ᱨᱚᱲ ᱢᱮ ᱠᱟᱹᱴᱤᱡ ᱪᱩᱞᱩᱝ᱾ ᱟᱭ, ᱱᱩᱠᱩ ᱥᱩᱴ ᱠᱚᱧ ᱧᱮᱞᱮᱫ ᱠᱚᱣᱟᱧ, ᱤᱧ ᱫᱚ ᱰᱟᱭᱨᱮᱠᱴᱚᱨ᱾ ᱴᱷᱤᱠ ᱜᱮᱭᱟ, ᱛᱚᱵᱮ ᱥᱩᱴ ᱞᱮᱜᱮ ᱵᱚᱱ, ᱛᱟᱨᱯᱚᱨ ᱫᱮᱠᱷᱟᱭ᱾ ᱨᱟᱹᱜᱤ ᱢᱮ ᱠᱟᱹᱴᱤᱡ ᱪᱩᱞᱩᱝ᱾ ᱦᱮᱥ᱾ ᱥᱟᱹᱜᱩᱱ ᱥᱤᱸᱜᱟᱹᱲ ᱥᱟᱱᱟᱢ ᱠᱚᱜᱮ᱾ ᱟᱨ ᱟᱹᱞᱤᱧ ᱵᱟᱱᱟ ᱦᱚᱲ ᱪᱷᱟᱫᱽ ᱠᱷᱚᱱᱟᱜ ᱦᱮᱡ ᱱᱟᱞᱤᱧ᱾ ᱟᱹᱞᱤᱧ ᱵᱟᱱᱟ ᱦᱚᱲ ᱫᱚ ᱵᱟᱝᱟ, ᱡᱷᱚᱛᱚ ᱦᱚᱲ ᱜᱮ᱾ ᱟᱨ ᱵᱟᱹᱵᱩ ᱫᱚ ᱠᱟᱹᱴᱤᱡ ᱪᱟᱞᱟᱣ ᱠᱟᱱᱟᱭ ᱢᱟᱢᱚ ᱚᱲᱟᱜ ᱨᱮ, ᱥᱟᱢᱟᱝ ᱨᱮ ᱢᱤᱫᱴᱟᱝ ᱢᱟᱢᱚ ᱚᱲᱟᱜ ᱢᱮᱱᱟᱜᱼᱟ᱾ ᱟᱨ ᱥᱳᱱᱟ ᱫᱚ ᱱᱤᱛᱚᱜ ᱢᱩᱵᱷᱤ ᱠᱚ ᱧᱮᱞᱮᱫᱼᱟᱭ᱾ ᱟᱨ ᱟᱹᱞᱤᱧ ᱵᱟᱱᱟ ᱦᱚᱲ ᱫᱚ ᱱᱤᱛᱚᱜ ᱠᱷᱚᱴᱤ ᱢᱟᱨᱟᱣᱮᱫᱼᱟ ᱞᱤᱧ, ᱜᱚᱞᱯᱷᱚᱭᱮᱫᱼᱟ ᱞᱤᱧ᱾ ᱟᱨ ᱛᱚ ᱵᱟᱰᱟᱭ ᱜᱮᱭᱟᱵᱤᱱ, ᱟᱹᱰᱤ ᱫᱤᱱ ᱯᱚᱨᱮ ᱢᱟ ᱢᱮ ᱛᱮ ᱡᱩᱫᱤ ᱢᱟᱱᱮ ᱧᱟᱯᱟᱢ ᱦᱩᱭ ᱞᱮᱠᱷᱟᱱ ᱡᱟ ᱜᱚᱞᱯᱚ ᱠᱚ ᱛᱟᱦᱮᱱ ᱜᱮᱭᱟ, ᱚᱱᱟ ᱠᱚ ᱦᱩᱭᱩᱜ ᱠᱟᱱᱟ᱾ ᱟᱨ ᱥᱯᱮᱥᱟᱞᱤ ᱤᱭᱩᱴᱩᱵᱽ ᱠᱚ ᱧᱮᱞᱮᱫᱼᱟ ᱞᱤᱧ, ᱚᱠᱚᱭ ᱠᱚᱣᱟᱜ ᱵᱷᱤᱰᱤᱭᱳ ᱠᱚ ᱪᱮᱫ ᱞᱮᱠᱟ, ᱚᱠᱚᱭᱟᱜ ᱵᱮᱥ ᱦᱩᱭᱩᱜ ᱠᱟᱱᱟ, ᱚᱠᱚᱭᱟᱜ ᱵᱮᱥ ᱵᱟᱝ ᱦᱩᱭᱩᱜ ᱠᱟᱱᱟ, ᱡᱷᱚᱛᱚ ᱢᱟ ᱞᱟᱹᱭᱮᱫᱼᱟᱭ᱾ ᱛᱚ ᱚᱱᱟ ᱠᱚᱜᱮ ᱵᱷᱤᱰᱤᱭᱳ ᱠᱚ ᱧᱮᱞᱮᱫᱼᱟ ᱞᱤᱧ, ᱟᱹᱞᱤᱧᱟᱜ ᱢᱟᱨᱮ ᱞᱟᱭᱤᱠ ᱵᱷᱤᱰᱤᱭᱳ ᱠᱚ ᱧᱮᱞᱮᱫᱼᱟ ᱞᱤᱧ᱾ ᱛᱚ ᱱᱚᱝᱠᱟ ᱛᱮᱜᱮ ᱴᱟᱭᱤᱢ ᱠᱚ ᱪᱟᱞᱟᱜ ᱯᱟᱥᱤᱝᱚᱜ ᱠᱟᱱᱟ᱾ ᱟᱨ 2-3 ᱫᱤᱱ ᱜᱟᱱ ᱠᱤᱱ ᱛᱟᱦᱮᱱᱟᱠᱤᱱ, ᱛᱟᱨᱯᱚᱨᱮ ᱫᱚ ᱨᱩᱣᱟᱹᱲᱟᱠᱤᱱ ᱱᱟᱦᱟᱜ᱾ ᱛᱚ ᱵᱮᱥ ᱞᱮᱠᱟ ᱤᱱᱡᱚᱭᱮᱫᱼᱟ ᱞᱤᱧ, ᱵᱮᱥ ᱞᱮᱠᱟ ᱜᱚᱞᱯᱚᱭᱮᱫᱼᱟ ᱞᱤᱧ᱾ ᱛᱚ ᱱᱤᱛᱚᱜ ᱤᱭᱩᱴᱩᱵᱽ ᱠᱚᱜᱮ ᱧᱮᱞᱟᱞᱤᱧ, ᱢᱩᱵᱷᱤ ᱠᱚ ᱧᱮᱞᱟᱞᱤᱧ, ᱥᱤᱨᱤᱭᱟᱞ ᱠᱚ ᱧᱮᱞᱟᱞᱤᱧ, ᱥᱤᱨᱤᱡᱽ ᱠᱚ ᱧᱮᱞᱟᱞᱤᱧ᱾ ᱟᱨ ᱱᱤᱛᱚᱜ ᱰᱤᱱᱟᱨ ᱵᱮᱱᱟᱣ ᱨᱮᱱᱟᱜ ᱠᱳᱱᱳ ᱴᱮᱱᱥᱚᱱ ᱵᱟᱹᱱᱩᱜᱼᱟ, ᱠᱟᱨᱚᱱ ᱛᱤᱠᱤᱱ ᱨᱮᱜᱮ ᱡᱟᱹᱥᱛᱤ ᱡᱟᱹᱥᱛᱤ ᱵᱮᱱᱟᱣ ᱞᱮᱜᱼᱟ ᱞᱤᱧ᱾ ᱛᱚ ᱛᱮᱦᱮᱧ ᱰᱤᱱᱟᱨ ᱫᱚ ᱚᱱᱟᱜᱮ, ᱛᱤᱠᱤᱱᱟᱜ ᱡᱟ ᱦᱩᱭ ᱞᱮᱱᱟ, ᱟᱹᱭᱩᱵ ᱦᱚᱸ ᱚᱱᱟᱜᱮ ᱡᱚᱢᱟᱞᱤᱧ ᱦᱟᱸᱜ᱾ ᱛᱚ ᱪᱚᱞᱚ, ᱡᱚᱠᱷᱚᱱ ᱰᱤᱱᱟᱨ ᱴᱟᱭᱤᱢ ᱨᱮ ᱟᱵᱟᱨ ᱦᱤᱡᱩᱜ ᱠᱟᱱᱟᱞᱤᱧ ᱟᱯᱮ ᱥᱟᱶᱛᱮ ᱜᱚᱞᱯᱚ ᱞᱟᱹᱜᱤᱫ᱾ ᱪᱷᱳᱴᱟ ᱢᱳᱴᱟᱭ ᱱᱤᱡᱮ ᱠᱚ ᱠᱟᱹᱴᱤᱡ ᱪᱩᱞᱩᱝ ᱪᱚᱞᱚ᱾ ᱩᱱᱤᱭᱟᱜ ᱛᱤ ᱛᱮ ᱧᱟᱢ ᱮᱱᱟ, ᱵᱟᱠᱷᱟᱱ ᱚᱱᱟ ᱦᱚᱸ ᱵᱟᱝ ᱧᱟᱢᱚᱜ ᱠᱟᱱᱟ᱾ ᱚᱱᱠᱟ ᱠᱟᱛᱷᱟ ᱫᱚ ᱵᱟᱝᱟ, ᱯᱨᱟᱭ ᱜᱮ ᱰᱮᱞᱤ ᱩᱱᱤ ᱟᱹᱭᱩᱵ ᱵᱮᱲᱟ ᱡᱟᱹᱯᱤᱫ ᱜᱮᱭᱟ, ᱤᱧ ᱦᱚᱦᱚ ᱠᱟᱛᱮ ᱟᱡᱚ ᱠᱟᱛᱮ ᱡᱚᱢ ᱦᱚᱪᱚᱭ ᱜᱮᱭᱟ, ᱵᱟᱠᱷᱟᱱ ᱵᱟᱭ ᱡᱚᱢ ᱜᱮᱭᱟ᱾ ᱪᱮᱫ ᱵᱟᱝᱟ ᱵᱟᱝᱟ ᱞᱟᱹᱭᱟᱢ? ᱮᱲᱮ ᱠᱟᱛᱷᱟ᱾ ᱩᱱᱤ ᱫᱚ ᱢᱩᱵᱷᱤ ᱧᱮᱞᱮᱜᱼᱟ, ᱚᱱᱟ ᱫᱚ ᱵᱟᱭ ᱞᱟᱹᱭᱮᱜᱼᱟ ᱡᱮ ᱪᱮᱫ ᱠᱟᱨᱚᱱ ᱛᱮ ᱛᱤ ᱟᱹᱨᱩᱵ ᱦᱚᱸ ᱵᱟᱭ ᱪᱟᱞᱟᱣ ᱫᱟᱲᱮᱭᱟᱜ ᱠᱟᱱᱟ᱾ ᱮᱠᱮ ᱛᱚ ᱵᱟᱡᱟᱣ ᱠᱟᱱᱟ, ᱛᱟᱨᱯᱚᱨ ᱢᱩᱵᱷᱤ ᱧᱮᱞᱮᱜᱼᱟ, ᱛᱤ ᱟᱹᱨᱩᱵ ᱵᱟᱭ ᱪᱟᱞᱟᱣ ᱫᱟᱲᱮᱭᱟᱜ ᱠᱟᱱᱟ, ᱚᱱᱟ ᱠᱷᱟᱹᱛᱤᱨ ᱛᱮ ᱢᱤᱛᱟᱹᱧ ᱠᱟᱱᱟ ᱡᱮ ᱟᱡᱚᱭ ᱢᱮ᱾ ᱟᱫᱚ ᱢᱤᱫ ᱥᱟᱶ ᱛᱮᱜᱮ ᱡᱚᱢᱮᱜᱼᱟ ᱞᱤᱧ, ᱵᱟᱱᱟ ᱦᱚᱲ ᱛᱮ ᱢᱤᱫ ᱡᱟᱭᱜᱟ ᱡᱚᱢ ᱪᱟᱵᱟᱜᱼᱟ᱾ ᱚᱱᱟ ᱫᱚ ᱫᱩᱞᱟᱹᱲ ᱞᱟᱹᱜᱤᱫ ᱜᱮᱭᱟ ᱠᱚ᱾ ᱚᱱᱠᱟ ᱦᱩᱭ ᱞᱮᱠᱷᱟᱱ ᱤᱧ ᱱᱤᱡᱮ ᱛᱤ ᱛᱮ ᱵᱟᱝ ᱡᱚᱢ ᱫᱟᱲᱮᱭᱟᱜ ᱟᱹᱧ᱾ ᱟᱹᱰᱤ ᱪᱚᱨᱚᱠ ᱫᱩᱞᱟᱹᱲ᱾ ᱟᱨ ᱱᱩᱭ ᱫᱚ ᱡᱚᱢ ᱵᱟᱲᱟ ᱦᱚᱪᱚ ᱠᱟᱛᱮ ᱱᱤᱛᱚᱜ ᱜᱩᱲᱫᱟᱹ ᱦᱚᱪᱚ ᱠᱟᱭ, ᱢᱟᱱᱮ ᱡᱟᱹᱯᱤᱫ ᱞᱟᱹᱜᱤᱫ᱾ ᱵᱟᱭ ᱡᱟᱹᱯᱤᱫᱮᱫ ᱛᱟᱦᱮᱱᱟ, ᱞᱟᱹᱭᱮᱫᱟᱭ ᱡᱮ ᱵᱟᱝᱟ ᱟᱨ ᱠᱟᱹᱴᱤᱡ ᱯᱚᱨᱮ, ᱠᱤᱱᱛᱩ ᱞᱮᱴ ᱢᱟ ᱦᱩᱭᱱᱟ, 10ᱴᱟ ᱜᱟᱱ ᱵᱟᱡᱟᱜ ᱠᱟᱱᱟ, ᱚᱱᱟ ᱠᱷᱟᱹᱛᱤᱨ ᱛᱮ᱾ ᱟᱫᱷᱟ ᱢᱩᱵᱷᱤ ᱨᱮ ᱚᱠᱚᱭ ᱡᱟᱹᱯᱤᱫ ᱜᱮᱭᱟ ᱠᱚ? ᱵᱷᱟᱵᱤ ᱞᱤᱧ ᱢᱩᱵᱷᱤ ᱧᱮᱞ ᱠᱟᱛᱮ ᱠᱚᱢᱯᱞᱤᱴ ᱠᱟᱛᱮ ᱡᱟᱹᱯᱤᱫᱤᱧ᱾ ᱵᱟᱭ ᱡᱟᱹᱯᱤᱫ, ᱵᱟᱭ ᱧᱮᱞ ᱦᱚᱪᱚ ᱟᱹᱫᱤᱧᱟ᱾ ᱜᱟᱯᱟ ᱥᱮᱛᱟᱜ ᱨᱮ ᱧᱮᱞ ᱦᱩᱭᱩᱜ ᱛᱤᱧᱟ᱾ ᱦᱳᱭ, ᱤᱧ ᱞᱟᱹᱭ ᱠᱤᱧ ᱛᱮᱦᱮᱧ ᱡᱟᱹᱯᱤᱫ ᱢᱮ, ᱜᱟᱯᱟ ᱥᱮᱛᱟᱜ ᱨᱮ ᱢᱩᱵᱷᱤ ᱧᱮᱞ ᱢᱮ ᱱᱟᱦᱟᱜ᱾ ᱟᱨ ᱯᱩᱨᱟᱹ ᱵᱮᱰ ᱨᱮ ᱜᱤᱛᱤᱡ ᱦᱩᱭ ᱠᱟᱱᱟᱭ, ᱟᱨ ᱢᱟ ᱦᱚᱸ ᱱᱚᱰᱮ ᱯᱩᱨᱟᱹ ᱨᱮᱰᱤ ᱠᱟᱛᱮ ᱫᱩᱲᱩᱵ ᱠᱟᱱᱟᱭ, ᱢᱟ ᱦᱚᱸ ᱵᱚᱞᱚᱱ ᱞᱟᱹᱜᱤᱫ ᱢᱚᱥᱟᱨᱤ ᱨᱮ, ᱟᱨ ᱵᱟᱹᱵᱩ ᱫᱚ ᱵᱟᱦᱟᱨᱮ ᱜᱤᱛᱤᱡᱟᱭ᱾ ᱛᱚ ᱪᱚᱞᱚ, ᱛᱮᱦᱮᱧᱟᱜ ᱵᱷᱤᱰᱤᱭᱳ ᱱᱚᱰᱮ ᱜᱮ ᱢᱩᱪᱟᱹᱫᱮᱜᱼᱟ ᱞᱤᱧ᱾ ᱟᱨ ᱡᱟᱹᱥᱛᱤ ᱵᱟᱝ ᱜᱚᱦᱚᱲᱮᱫ ᱟᱹᱧ᱾ ᱪᱮᱫ? ᱱᱤᱛᱚᱜ ᱜᱮ ᱞᱟᱹᱭᱮᱫ ᱛᱟᱦᱮᱸ ᱵᱟᱝ ᱡᱟᱹᱯᱤᱫᱟᱹᱧ, ᱟᱨ ᱵᱮᱰ ᱨᱮ ᱜᱤᱛᱤᱡ ᱢᱟᱛᱨᱚ ᱜᱮ ᱯᱩᱨᱟᱹ ᱦᱟᱭ ᱩᱴᱷᱟᱹᱣ ᱫᱚ ᱥᱴᱟᱨᱴ ᱠᱮᱫᱼᱟ᱾ ᱵᱮᱰ ᱨᱮ ᱜᱩᱲᱫᱟᱹᱣ ᱟᱠᱟᱱᱟ ᱟᱨ ᱛᱚ ᱪᱚᱞᱚ, ᱱᱚᱣᱟ ᱵᱷᱤᱰᱤᱭᱳ ᱱᱚᱰᱮ ᱜᱮ ᱢᱩᱪᱟᱹᱫ ᱫᱟᱞᱤᱧ, ᱡᱟᱹᱥᱛᱤ ᱵᱟᱝ ᱵᱤᱞᱚᱢ ᱠᱟᱛᱮ᱾ ᱟᱨ ᱡᱩᱫᱤ ᱱᱚᱣᱟ ᱵᱷᱤᱰᱤᱭᱳ ᱠᱩᱥᱤ ᱠᱟᱱᱟ ᱯᱮ, ᱛᱚ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱥᱮᱭᱟᱨ ᱛᱟᱵᱚᱱ ᱯᱮ, ᱟᱨ ᱥᱟᱵᱥᱠᱨᱟᱭᱤᱵ ᱛᱟᱵᱚᱱ ᱯᱮ᱾ ᱥᱟᱵᱥᱠᱨᱟᱭᱤᱵ ᱮᱠᱫᱚᱢ ᱟᱞᱚ ᱯᱮ ᱦᱤᱲᱤᱧᱟ᱾ ᱟᱨ ᱜᱩᱰ ᱱᱟᱭᱤᱴ ᱤᱧᱟᱹᱜ ᱛᱚᱨᱚᱯ ᱠᱷᱚᱱ᱾ ᱥᱟᱹᱜᱩᱱ ᱧᱤᱫᱟᱹ ᱡᱚᱛᱚ ᱦᱚᱲ ᱠᱚᱜᱮ, ᱥᱟᱱᱟᱢ ᱠᱚᱜᱮ ᱵᱮᱥ ᱨᱮᱜᱮ ᱛᱟᱦᱮᱱ ᱯᱮ, ᱤᱧ ᱦᱚᱸ ᱵᱮᱥ ᱨᱮᱜᱮ ᱢᱤᱱᱟᱹᱧᱟ᱾ ᱟᱨ ᱟᱯᱮ ᱠᱚᱣᱟᱜ ᱠᱚᱢᱮᱱᱴ ᱠᱚ ᱧᱮᱞ ᱤᱧ ᱫᱚ ᱨᱟᱹᱥᱠᱟᱹ ᱵᱩᱡᱷᱟᱹᱣ ᱤᱧ᱾ ᱞᱚᱜᱚᱱ ᱜᱮ ᱱᱟᱜ ᱴᱷᱤᱠᱚᱜ ᱤᱧ, ᱞᱚᱜᱚᱱ ᱜᱮ ᱴᱷᱤᱠ ᱞᱮᱠᱷᱟᱱ ᱜᱮ ᱱᱤᱦᱟᱹᱛ ᱱᱟᱜ ᱟᱯᱰᱮᱴ ᱮᱢᱟ ᱯᱮᱭᱟᱹᱧ ᱱᱟᱜ᱾ ᱛᱚ ᱪᱚᱞᱚ, ᱟᱵᱟᱨ ᱫᱮᱠᱷᱟᱜ ᱟᱵᱚᱱ ᱱᱮᱠᱥᱴ ᱵᱷᱤᱰᱤᱭᱳ ᱨᱮ᱾ ᱴᱟᱴᱟ, ᱵᱟᱭ ᱵᱟᱭ᱾